ᱡᱚᱦᱟᱨ, ᱜᱚᱰ ᱡᱚᱦᱟᱨ ᱧᱚᱜ ᱢᱮ᱾ ᱦᱮᱸ? ᱚᱱᱟ ᱢᱟ ᱤᱧ ᱟᱥᱤᱨᱵᱟᱫᱽ ᱮᱢ ᱤᱢᱟᱹᱧᱟ᱾ ᱡᱚᱦᱟᱨ᱾ ᱟᱫᱚ ᱚᱠᱟ ᱞᱮᱠᱟ? ᱟᱫᱚ ᱟᱢᱤᱧ ᱡᱚᱦᱟᱨ ᱟᱢᱟ? ᱚᱱᱟ ᱜᱮ ᱛᱚ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧᱤᱧ ᱡᱚᱦᱟᱨᱟᱢ ᱠᱷᱟᱱ ᱤᱧ ᱵᱟᱝᱟ, ᱚᱱᱟ ᱠᱟᱛᱷᱟ ᱠᱚᱫᱚ ᱵᱟᱝᱟ᱾ ᱡᱚᱛᱚ ᱫᱤᱱ ᱟᱢ ᱫᱚ ᱢᱟᱨᱟᱝ ᱵᱩᱨᱩ, ᱡᱟᱦᱮᱨ ᱟᱭᱳ, ᱦᱟᱯᱲᱟᱢ ᱠᱚᱴᱷᱮᱱ ᱜᱚᱰ ᱡᱚᱦᱟᱨᱚᱜ ᱢᱮ, ᱟᱹᱞᱤᱧᱟᱜ ᱥᱚᱝᱥᱟᱨ ᱱᱟᱯᱟᱭ ᱨᱮᱜᱮ ᱛᱟᱦᱮᱱ ᱢᱟ, ᱟᱨ ᱵᱮᱥ ᱞᱤᱧ ᱛᱟᱦᱮᱱ ᱢᱟ, ᱨᱩᱣᱟᱹ ᱦᱟᱹᱥᱩ ᱟᱞᱚ ᱦᱩᱭᱩᱜ ᱢᱟ, ᱤᱱᱟᱹᱜᱮ ᱫᱚᱨᱠᱟᱨᱟ᱾ ᱟᱨ ᱱᱚᱣᱟ ᱥᱚᱛᱭᱚᱵᱟᱱ ᱥᱟᱵᱤᱛᱨᱤ ᱠᱚᱫᱚ ᱵᱟᱭ ᱫᱚᱨᱠᱟᱨᱚᱜ ᱠᱟᱱᱟ᱾ ᱥᱟᱱᱟᱢ ᱠᱚ ᱡᱚᱦᱟᱨ ᱜᱮ, ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱤᱧ ᱢᱟ ᱱᱟᱦᱟᱜ ᱟᱹᱰᱤ ᱫᱤᱱ ᱯᱚᱨᱮ ᱛᱮᱦᱮᱧ ᱢᱤᱫᱴᱤᱡ ᱱᱟᱣᱟ ᱵᱞᱚᱜ ᱛᱤᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱮᱦᱮᱧ ᱫᱚ ᱢᱟᱹᱦᱤᱛ ᱦᱩᱭᱩᱜ ᱠᱟᱱᱟ 26 ᱚᱛᱮ ᱢᱟᱦᱟ, ᱟᱨ ᱱᱤᱛᱚᱝᱟᱜ ᱚᱠᱛᱚ ᱫᱚ 4 ᱴᱟᱲᱟᱝ᱾ ᱟᱨ ᱮᱱᱟᱝ ᱫᱚ ᱱᱟᱦᱟᱜ ᱱᱟᱞᱦᱟ ᱥᱮᱫ ᱵᱚᱱ ᱪᱟᱞᱟᱣ ᱞᱮᱱᱟ, ᱟᱫᱚ ᱚᱱᱟ ᱪᱤᱠᱟᱹ ᱞᱮᱴ ᱧᱚᱜ ᱛᱮ ᱵᱷᱤᱰᱤᱭᱳ ᱮᱦᱚᱵ ᱦᱩᱭᱩᱜ ᱠᱟᱱᱟ᱾ ᱟᱨ ᱰᱤᱭᱩᱴᱤ ᱠᱷᱚᱱ ᱦᱮᱡ ᱯᱚᱨᱮ ᱱᱟᱹᱠᱤᱱ ᱱᱟᱦᱟᱜ ᱤᱧᱤᱡ ᱚᱲᱟᱜ ᱦᱚᱲ, ᱢᱮᱱᱫᱚ ᱛᱤᱨᱤ ᱛᱟᱹᱧ ᱱᱟᱦᱟᱜ, ᱡᱟᱦᱟᱸᱭ ᱢᱟᱰᱟᱢ᱾ ᱡᱚᱦᱟᱨ ᱜᱮ᱾ ᱟᱫᱚ ᱟᱹᱰᱤ ᱜᱚᱥᱚ ᱢᱚᱥᱚᱧ ᱦᱮᱡ ᱧᱟᱢ ᱠᱮᱫᱮᱭᱟ᱾ ᱛᱚ ᱜᱚᱥᱚ ᱢᱚᱥᱚ ᱨᱮᱱᱟᱜ ᱠᱟᱨᱚᱱᱤᱧ ᱠᱩᱞᱤ ᱠᱮᱫᱮᱭᱟ, ᱚᱱᱠᱟ ᱢᱟ ᱵᱟᱭ ᱞᱟᱹᱭ ᱞᱮᱜᱼᱟ᱾ ᱟᱫᱚ ᱡᱟᱦᱳ, ᱟᱡᱟᱜ ᱢᱟᱱᱮ ᱮᱠᱴᱤᱵᱷᱤᱴᱤ ᱧᱮᱞ ᱛᱤᱧ ᱵᱟᱲᱟᱭ ᱫᱟᱲᱮᱭᱟᱫᱟ, ᱛᱮᱦᱮᱧ ᱫᱚ ᱫᱤᱠᱩ ᱠᱩᱲᱤ ᱠᱚ ᱟᱨ ᱵᱟᱝᱢᱟ ᱪᱷᱟᱹᱛᱤᱠ ᱠᱩᱲᱤ ᱠᱚ ᱥᱟᱵᱤᱛᱨᱤ ᱵᱨᱚᱛᱚ ᱠᱚ ᱢᱟᱱᱟᱣᱮᱫᱼᱟ᱾ ᱟᱫᱚ ᱚᱱᱟᱜᱮ ᱦᱩᱱᱟᱹᱝ ᱟᱡ ᱮ ᱢᱟᱱᱟᱣᱟ ᱢᱮᱱᱛᱮ ᱟᱹᱰᱤ ᱡᱳᱨᱮ ᱟᱥᱟ ᱞᱮᱜᱼᱟ᱾ ᱪᱮᱠᱟᱭᱟᱢ? ᱢᱟᱲᱟᱝ ᱠᱚᱫᱚ ᱵᱟᱹᱧ ᱢᱟᱱᱟᱣ ᱵᱟᱲᱟ ᱟᱠᱟᱫᱼᱟ, ᱛᱚ ᱩᱱᱠᱩ ᱠᱚ ᱧᱮᱞ ᱛᱮ ᱱᱤᱭᱟᱹ ᱫᱷᱟᱣ ᱫᱚ ᱢᱟᱱᱟᱣ ᱥᱟᱱᱟ ᱞᱟᱫᱤᱧᱟ᱾ ᱟᱫᱚ ᱥᱟᱨ ᱢᱟ ᱰᱤᱭᱩᱴᱤ ᱪᱟᱞᱟᱣ ᱮᱱᱟᱭ, ᱟᱫᱚ ᱥᱟᱵᱤᱛᱨᱤ ᱵᱨᱚᱛᱚ ᱪᱮᱫᱟᱜ ᱠᱚ ᱢᱟᱱᱟᱣᱟ? ᱦᱮᱸ? ᱪᱮᱫᱟᱜ ᱠᱚ ᱢᱟᱱᱟᱣᱟ ᱥᱟᱵᱤᱛᱨᱤ ᱵᱨᱚᱛᱚ? ᱠᱩᱞᱤᱭᱮᱫ ᱠᱚᱣᱟᱧ, ᱢᱮᱛᱟ ᱠᱟᱹᱱᱟᱹᱧ ᱪᱮᱫ ᱞᱟᱹᱜᱤᱫ ᱥᱟᱵᱤᱛᱨᱤ ᱵᱨᱚᱛᱚ ᱠᱚ ᱢᱟᱱᱟᱣᱟ? ᱛᱟᱦᱞᱮ ᱥᱟᱱᱛᱟᱲ ᱢᱟ ᱚᱱᱠᱟ ᱵᱟᱠᱚ ᱢᱟᱱᱟᱣ ᱵᱟᱲᱟᱭᱟ, ᱛᱚ ᱵᱟᱹᱧ ᱧᱮᱞ ᱵᱟᱲᱟ ᱟᱠᱟᱫ ᱠᱚᱣᱟ ᱪᱮᱫ ᱞᱟᱹᱜᱤᱫ ᱠᱚ ᱢᱟᱱᱟᱣᱟ᱾ ᱟᱫᱚ ᱢᱮᱱᱮᱫᱼᱟ ᱠᱚ ᱱᱤᱡᱮᱨ ᱡᱟᱶᱟᱭᱟᱜ ᱟᱭᱥᱚ ᱛᱟᱭ ᱵᱟᱲᱦᱟᱜᱼᱟ, ᱚᱱᱠᱟᱭᱮᱫᱼᱟ ᱠᱚ᱾ ᱟᱪᱪᱷᱟ, ᱱᱚᱣᱟ ᱢᱟᱱᱟᱣ ᱞᱮᱠᱷᱟᱱ ᱫᱚ ᱱᱤᱡᱮᱨ ᱡᱟᱶᱟᱭᱟᱜ ᱟᱭᱥᱚ ᱵᱟᱲᱦᱟᱜᱼᱟ᱾ ᱚ ᱦᱚᱸ᱾ ᱚᱠᱟ ᱞᱮᱠᱟ ᱠᱚ ᱢᱟᱱᱟᱣᱟ ᱚᱱᱟ ᱫᱚ? ᱚᱱᱟ ᱫᱚ ᱵᱟᱹᱧ ᱵᱟᱲᱟᱭᱟ᱾ ᱚᱱᱟ ᱵᱟᱢ ᱵᱟᱲᱟᱭᱟ ᱟᱨ ᱚᱠᱟ ᱞᱮᱠᱟ ᱨᱮ ᱢᱮᱫᱦᱟᱢ ᱜᱚᱥᱚ ᱟᱠᱟᱫ᱾ ᱢᱟᱱᱮ ᱱᱚᱣᱟ ᱫᱚ ᱱᱚᱣᱟ ᱞᱟᱹᱜᱤᱫ ᱠᱚ ᱢᱟᱱᱟᱣᱟ, ᱟᱡᱤᱡ ᱡᱟᱶᱟᱭᱟᱜ ᱟᱭᱥᱚ ᱛᱟᱭ ᱵᱟᱲᱦᱟᱜᱼᱟ᱾ ᱛᱚ ᱯᱩᱡᱟᱹ ᱫᱚᱠᱚ ᱯᱩᱡᱟᱹᱭᱟ ᱡᱚᱢ ᱨᱟᱡᱟ ᱟᱨ ᱥᱚᱛᱭᱚᱵᱟᱱ᱾ ᱵᱩᱡᱷᱟᱹᱣ ᱠᱮᱜᱼᱟᱢ? ᱟᱢ ᱪᱮᱫ ᱦᱚᱸ ᱵᱟᱢ ᱵᱟᱲᱟᱭᱟ, ᱯᱩᱡᱟᱹ ᱥᱟᱱᱟᱭᱮᱫ ᱢᱮᱭᱟ, ᱢᱟᱱᱮ ᱛᱮᱦᱮᱧ ᱥᱟᱵᱤᱛᱨᱤ ᱵᱨᱚᱛᱚ ᱥᱟᱱᱟᱭᱮᱫ ᱢᱮᱭᱟ᱾ ᱟᱨ ᱱᱟᱣᱟ ᱥᱟᱹᱲᱤ ᱠᱚ ᱧᱟᱢᱚᱜᱼᱟ ᱪᱮ ᱞᱮᱱ ᱠᱚ ᱢᱮᱱᱟ? ᱦᱳᱭ, ᱪᱮᱫ ᱠᱚᱪᱚᱝ ᱠᱚ ᱪᱮᱠᱟᱭᱟ, ᱤᱧ ᱤᱱᱟᱹᱜ ᱤᱧ ᱵᱟᱲᱟᱭᱟ᱾ ᱟᱨ ᱚᱱᱟᱛᱮ ᱱᱟᱦᱟᱜ ᱮᱢ ᱞᱟᱹᱭ ᱥᱟᱵᱤᱛᱨᱤ ᱱᱚᱣᱟ ᱫᱚ ᱪᱷᱟᱹᱛᱤᱠ ᱠᱚᱠᱚ ᱢᱟᱱᱟᱣᱟ, ᱟᱠᱚᱨᱮᱱ ᱦᱟᱡᱵᱮᱱᱰ ᱠᱚ ᱟᱭᱥᱚ ᱵᱟᱲᱦᱟᱜ ᱢᱟ ᱛᱟᱠᱚ, ᱨᱳᱜᱽ ᱟᱡᱟᱨ ᱠᱚ ᱟᱞᱚ ᱧᱟᱢ ᱠᱚᱢᱟ, ᱚᱱᱟ ᱞᱟᱹᱜᱤᱫ ᱱᱟᱦᱟᱜ ᱡᱚᱢ ᱨᱟᱡᱟ ᱴᱷᱮᱱ ᱠᱚ ᱱᱮᱦᱚᱨᱚᱜᱼᱟ, ᱯᱩᱡᱟᱹ ᱯᱟᱴᱷᱚᱭᱟᱠᱚ, ᱚᱱᱮ ᱚᱱᱟ ᱠᱟᱱᱟ ᱛᱟᱠᱚ᱾ ᱛᱤᱱᱟᱹᱜ ᱥᱟᱹᱨᱤᱭᱟ ᱛᱤᱱᱟᱹᱜ ᱠᱷᱟᱹᱞᱤᱭᱟ ᱚᱱᱟ ᱫᱚ ᱵᱟᱵᱚᱱ ᱵᱟᱲᱟᱭᱟ᱾ ᱛᱚ ᱠᱟᱹᱡ ᱠᱟᱹᱡ ᱛᱮ ᱮᱴᱟᱜ ᱥᱚᱢᱟᱡᱽ ᱥᱮᱫ ᱦᱚᱸ ᱱᱚᱣᱟ ᱨᱮᱱᱟᱝ ᱯᱨᱚᱵᱷᱟᱵᱽ ᱧᱮᱞᱚᱜ ᱠᱟᱱᱟ, ᱩᱱᱠᱩ ᱦᱚᱸᱠᱚ ᱢᱟᱱᱟᱣᱮᱫ ᱜᱮᱭᱟ᱾ ᱟᱵᱚ ᱥᱟᱱᱛᱟᱲ ᱠᱚᱦᱚᱸ, ᱞᱟᱲᱠᱟ ᱠᱚᱦᱚᱸ, ᱟᱹᱫᱤᱵᱟᱹᱥᱤ ᱦᱚᱲ ᱠᱚᱦᱚᱸ ᱠᱚ ᱢᱟᱱᱟᱣᱮᱫ ᱜᱮᱭᱟ ᱠᱚ᱾ ᱛᱚ ᱟᱫᱚ ᱟᱞᱮ ᱫᱚ ᱱᱟᱦᱟᱜ ᱵᱟᱞᱮ ᱢᱟᱱᱟᱣᱮᱫᱼᱟ᱾ ᱟᱵᱚ ᱟᱹᱛᱩ ᱫᱤᱥᱚᱢ ᱨᱮᱫᱚ ᱵᱟᱠᱚ ᱵᱟᱲᱟᱭᱟ, ᱵᱟᱲᱟᱭ ᱦᱚᱸ ᱢᱟᱱᱟᱣ ᱦᱚᱸ ᱵᱟᱠᱚ ᱢᱟᱱᱟᱣᱮᱫᱼᱟ᱾ ᱵᱟᱵᱚᱱ ᱵᱟᱲᱟᱭ ᱜᱮ᱾ ᱵᱟᱵᱚᱱ ᱵᱟᱲᱟᱭᱟ᱾ ᱵᱟᱡᱟᱨ ᱠᱚᱨᱮ ᱜᱮ ᱱᱟᱦᱟᱜ ᱱᱚᱜᱼᱚᱭ ᱵᱟᱡᱟᱨ ᱨᱮᱵᱚᱱ ᱛᱟᱦᱮᱱ ᱠᱟᱱ ᱛᱮ ᱱᱟᱦᱟᱜ ᱵᱚᱱ ᱵᱟᱲᱟᱭ ᱫᱟᱲᱮᱭᱟᱜ ᱠᱟᱱᱟ ᱡᱮ ᱫᱤᱠᱩ ᱱᱚᱣᱟ ᱠᱚ ᱢᱤᱫᱴᱤᱡ ᱥᱟᱞᱟᱜ ᱠᱚ ᱡᱚᱴᱟᱣ ᱛᱮ ᱢᱟᱱᱟᱣᱟ᱾ ᱵᱟᱰᱟᱭᱚᱜ ᱠᱟᱱᱟ, ᱵᱟᱠᱷᱟᱱ ᱫᱚ ᱵᱟᱝ᱾ ᱦᱳᱭ, ᱱᱚᱣᱟ ᱦᱚᱸ ᱵᱟᱵᱚᱱ ᱥᱟᱵᱤᱛᱨᱤ ᱵᱟᱰᱟᱭ ᱱᱟᱦᱟᱜ ᱛᱟᱦᱮᱸᱫ᱾ ᱠᱩᱲᱤ ᱠᱚ ᱢᱟᱱᱟᱣᱟ, ᱠᱩᱲᱤ ᱫᱚ ᱥᱟᱵᱤᱛᱨᱤ ᱠᱟᱱᱟ ᱠᱚ, ᱟᱨ ᱟᱠᱚᱨᱮᱱ ᱡᱟᱶᱟᱭ ᱫᱚ ᱥᱚᱛᱭᱚᱵᱟᱱ, ᱩᱱᱠᱩ ᱠᱚ ᱯᱩᱡᱟᱹ ᱟᱠᱚᱣᱟ᱾ ᱚᱱᱟ ᱥᱟᱶᱛᱮ ᱡᱚᱢ ᱨᱟᱡᱟ ᱠᱚ ᱱᱮᱦᱚᱨᱮᱭᱟ, ᱟᱞᱮᱭᱤᱡ ᱡᱟᱶᱟᱭᱟᱜ, ᱢᱟᱱᱮ ᱤᱧᱤᱡ ᱦᱚᱲᱟᱜ ᱟᱭᱥᱚ ᱛᱟᱭ ᱵᱟᱲᱦᱟᱜ ᱢᱟ᱾ ᱛᱚ ᱟᱵᱚ ᱥᱟᱱᱛᱟᱲ ᱢᱟ ᱱᱚᱣᱟ ᱠᱚᱢᱟ ᱵᱟᱵᱚᱱ ᱯᱩᱡᱟᱹᱭᱟ᱾ ᱛᱚ ᱥᱚᱛᱭᱚᱵᱟᱱ ᱫᱚ ᱪᱤᱞᱤ ᱠᱚ ᱢᱮᱛᱟ ᱠᱚᱣᱟ? ᱟᱡᱤᱡ ᱡᱟᱶᱟᱭ ᱜᱮ ᱥᱚᱛᱭᱚᱵᱟᱱ, ᱚᱱᱠᱟ ᱫᱚ ᱵᱟᱝᱟ᱾ ᱪᱮ ᱤᱧ ᱟᱢᱤᱡ ᱥᱚᱛᱭᱚᱵᱟᱱ ᱠᱟᱹᱱᱟᱹᱧ, ᱚᱱᱠᱟ ᱫᱚ ᱵᱟᱝᱟ᱾ ᱥᱚᱛᱭᱚᱵᱟᱱ ᱫᱚ ᱟᱠᱚ ᱫᱚ ᱜᱤᱫᱽᱨᱟᱹᱭ ᱡᱚᱱᱢᱚᱭᱮᱱᱟ, ᱢᱟᱱᱮ ᱠᱚᱲᱟ ᱜᱤᱫᱽᱨᱟᱹ ᱫᱚ ᱥᱚᱛᱭᱚ ᱱᱟᱨᱟᱭᱚᱬ ᱠᱚ ᱯᱩᱡᱟᱹᱭᱟ 21 ᱫᱤᱱ ᱨᱮ, 21 ᱡᱟᱦᱟᱸ ᱠᱚ ᱢᱮᱱᱮᱜᱼᱟ᱾ ᱦᱩᱰᱤᱧ ᱡᱚᱦᱚᱜ ᱨᱮᱜᱮ? ᱦᱩᱰᱤᱧ ᱡᱚᱦᱚᱜ ᱨᱮᱜᱮ ᱩᱱᱤ ᱫᱚ ᱢᱟᱱᱮ ᱥᱚᱛᱭᱚᱵᱟᱱ ᱠᱚ ᱛᱮᱭᱟᱨ ᱠᱮᱫᱮᱭᱟ᱾ ᱩᱱ ᱡᱚᱦᱚᱜ ᱨᱮᱜᱮ 21 ᱫᱤᱱ ᱨᱮ, ᱡᱚᱱᱢᱚ ᱠᱟᱛᱮ 21 ᱫᱤᱱ ᱨᱮ᱾ ᱟᱵᱚ ᱡᱟᱦᱟᱸ ᱞᱮᱠᱟ ᱵᱚᱱ ᱱᱚᱨᱛᱟᱜ ᱠᱟᱱᱟ, 9 ᱫᱤᱱ ᱨᱮ ᱱᱚᱨᱛᱟᱜ ᱨᱮᱱᱟᱜ ᱠᱟᱛᱷᱟ, ᱟᱫᱚ ᱱᱮᱛᱟᱨ ᱫᱚ ᱚᱱᱟ ᱵᱟᱵᱚᱱ ᱢᱟᱱᱟᱣᱮᱫᱼᱟ᱾ ᱚᱱᱠᱟᱜᱮ ᱟᱠᱚ ᱦᱚᱸ ᱡᱚᱱᱢᱚ ᱠᱟᱛᱮ 21 ᱫᱤᱱ ᱨᱮ 21 ᱠᱚ ᱢᱟᱱᱟᱣᱟ᱾ ᱩᱱ ᱡᱚᱦᱚᱜ ᱫᱚ ᱥᱚᱛᱭᱚ ᱱᱟᱨᱟᱭᱚᱬ ᱠᱚ ᱯᱩᱡᱟᱹᱭᱟ᱾ ᱩᱱᱤ ᱥᱚᱛᱭᱚᱵᱟᱱᱮ ᱛᱮᱭᱟᱨ ᱮᱱᱟ᱾ ᱩᱱ ᱫᱚ ᱩᱱᱤ ᱥᱚᱛᱭᱚᱵᱟᱱ ᱜᱮ ᱵᱟᱹᱦᱩᱭ ᱟᱹᱜᱩ ᱠᱮᱫᱮ ᱠᱷᱟᱱ ᱟᱡ ᱵᱟᱹᱦᱩ ᱫᱚ ᱥᱟᱵᱤᱛᱨᱤ ᱮᱱᱟᱭ᱾ ᱩᱱᱤ ᱱᱟᱦᱟᱜ ᱥᱟᱵᱤᱛᱨᱤ ᱮᱱ ᱫᱚᱭ ᱟᱡ ᱡᱟᱶᱟᱭᱮ ᱯᱩᱡᱟᱹᱭᱟ᱾ ᱚᱱᱮ ᱚᱱᱠᱟ ᱢᱮᱱᱟᱜᱼᱟ᱾ ᱟᱪᱪᱷᱟ᱾ ᱟᱨ ᱵᱤᱥᱛᱤ ᱫᱚ ᱱᱟᱦᱟᱜ ᱵᱟᱹᱧ ᱵᱟᱲᱟᱭᱟ, ᱤᱱᱟᱹᱜ ᱜᱮᱞᱤᱧ ᱵᱟᱲᱟᱭ ᱛᱟᱵᱚᱱᱟ᱾ ᱟᱨ ᱟᱭᱥᱚ ᱢᱟ, ᱤᱧᱟᱹᱜ ᱟᱭᱥᱚ ᱢᱟ ᱟᱢᱟᱜ ᱛᱤ ᱨᱮᱜᱮ ᱢᱮᱱᱟᱜᱼᱟ, ᱞᱮᱸᱜᱟ ᱛᱤ ᱨᱮ᱾ ᱱᱚᱜᱼᱚᱭ ᱛᱚᱨᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱥᱟᱠᱚᱢ ᱜᱮᱛᱚ ᱤᱧᱟᱹᱜ ᱟᱭᱥᱚ ᱢᱟ, ᱢᱟᱱᱮ ᱪᱮᱫ ᱤᱧ ᱢᱮᱱᱟ, 100 ᱫᱤᱱ, 100 ᱥᱮᱨᱢᱟ ᱠᱷᱚᱱ ᱟᱹᱰᱤ ᱥᱮᱨᱢᱟ ᱱᱚᱣᱟ ᱥᱟᱠᱚᱢ ᱜᱮ ᱤᱧᱟᱹᱜ ᱟᱭᱥᱚ ᱫᱚᱭ ᱨᱚᱯᱷᱟ ᱫᱚᱦᱚᱭᱟ, ᱟᱨ ᱢᱚᱞᱚᱝ ᱨᱮᱱᱟᱜ ᱥᱤᱸᱫᱩᱨ ᱜᱮ᱾ ᱱᱚᱜᱼᱚ ᱱᱟ ᱜᱮᱛᱚ ᱢᱮᱱᱟᱜᱼᱟ᱾ ᱪᱷᱟᱹᱛᱤᱠ ᱠᱚᱫᱚ ᱥᱟᱠᱚᱢ ᱫᱚ ᱵᱟᱠᱚ ᱦᱚᱨᱚᱜᱟ, ᱡᱟᱦᱟᱸᱭ ᱱᱟᱦᱟᱜ ᱠᱚ ᱥᱟᱵᱮᱛᱨᱤ ᱟᱠᱟᱱᱟ, ᱩᱱᱠᱩᱣᱟᱜ ᱥᱟᱠᱚᱢ ᱫᱚ ᱵᱟᱹᱱᱩᱜᱼᱟ᱾ ᱥᱟᱠᱚᱢ ᱫᱚ ᱵᱟᱝᱜᱮ᱾ ᱩᱱᱠᱩ ᱪᱷᱟᱹᱛᱤᱠ ᱱᱚᱣᱟ ᱥᱟᱠᱚᱢ ᱪᱮᱫ ᱠᱟᱱᱟ ᱵᱟᱠᱚ ᱵᱟᱲᱟᱭᱟ᱾ ᱛᱚ ᱟᱵᱚ ᱞᱟᱹᱜᱤᱫ ᱫᱚ ᱟᱵᱚ ᱥᱚᱢᱟᱡᱽ ᱨᱮᱫᱚ ᱱᱚᱣᱟ ᱥᱟᱠᱚᱢ ᱜᱮ ᱢᱟᱱᱮ ᱤᱧᱟᱹᱜ ᱟᱭᱥᱚ ᱫᱚ᱾ ᱱᱚᱣᱟ ᱡᱟᱦᱟᱸ ᱥᱟᱠᱚᱢᱮᱢ ᱦᱚᱨᱚᱜ ᱟᱠᱟᱫ, ᱚᱱᱟᱜᱮ ᱤᱧᱟᱹᱜ ᱟᱭᱥᱚ ᱫᱚ᱾ ᱟᱢ ᱡᱩᱫᱤ ᱱᱤᱛᱚᱝ ᱮᱢ ᱛᱩᱫ ᱜᱤᱰᱤ ᱠᱟᱜᱼᱟ, ᱮᱱᱠᱷᱟᱱ ᱤᱧᱟᱹᱜ ᱟᱭᱥᱚ ᱨᱮᱱᱟᱝ, ᱢᱟᱱᱮ ᱤᱧᱟᱹᱜ ᱟᱭᱮᱥ ᱨᱮᱱᱟᱝ ᱯᱨᱚᱵᱷᱟᱵᱮ ᱟᱹᱜᱩᱭᱟ᱾ ᱚᱱᱮ ᱚᱱᱟ ᱠᱟᱱᱟ᱾ ᱛᱚ ᱟᱹᱰᱤ ᱦᱚᱲ ᱵᱟᱠᱚ ᱵᱟᱲᱟᱭᱟ, ᱡᱟᱦᱟᱸ ᱠᱚ ᱥᱟᱵᱮᱛᱨᱤ ᱟᱠᱟᱱᱟ ᱩᱱᱠᱩ ᱦᱚᱸ ᱵᱟᱠᱚ ᱵᱟᱲᱟᱭᱟ, ᱯᱩᱡᱟ ᱫᱚᱠᱚ ᱯᱩᱡᱟᱭᱮᱫᱼᱟ᱾ ᱛᱚ ᱱᱚᱜᱼᱚᱭ ᱱᱚᱝᱠᱟ ᱛᱟᱵᱚᱱ᱾ ᱟᱨ ᱪᱮᱫ ᱤᱧ ᱢᱮᱱᱟ, ᱡᱟᱦᱟᱸ ᱜᱮᱠᱚ ᱯᱩᱡᱟᱭᱮᱫᱼᱟ, ᱯᱩᱡᱟ ᱫᱚ ᱚᱱᱟ ᱮᱠᱞᱟ ᱫᱚ ᱵᱟᱯᱮ ᱯᱩᱡᱟᱭᱮᱫᱼᱟ ᱡᱮ ᱤᱧᱤᱡ ᱦᱚᱲ ᱮᱠᱟᱛᱮ ᱟᱢᱮᱢ ᱯᱩᱡᱟ ᱜᱚᱫᱟ ᱟᱨ ᱟᱢ ᱡᱟᱶᱟᱭ ᱡᱟ ᱟᱭᱥᱚ ᱰᱷᱮᱨ ᱜᱚᱫᱟ, ᱚᱱᱠᱟ ᱢᱤᱱᱤᱝ ᱫᱚ ᱵᱟᱹᱱᱩᱜᱼᱟ᱾ ᱦᱮᱸ, ᱛᱮᱦᱮᱧᱮᱢ ᱯᱩᱡᱟᱭᱟ, ᱜᱟᱯᱟ ᱠᱷᱟᱱ ᱜᱮ ᱱᱮᱭᱟᱜᱼᱟ᱾ ᱵᱟᱝᱠᱷᱟᱱᱮᱢ ᱢᱮᱱᱟ, "ᱤᱧ ᱫᱚ ᱟᱯᱮ ᱚᱲᱟᱜ ᱨᱮᱫᱚ ᱵᱟᱹᱧ ᱛᱟᱦᱮᱱᱟ, ᱟᱞᱮ ᱚᱲᱟᱜ ᱤᱧ ᱪᱟᱞᱟᱜᱼᱟ᱾" ᱯᱚᱨᱮ ᱩᱱ ᱡᱚᱦᱚᱜ ᱠᱷᱟᱱ ᱜᱮ ᱟᱨᱦᱚᱸ ᱨᱮᱸᱜᱮᱲ ᱡᱷᱮᱸᱜᱮᱲ ᱮᱦᱚᱵᱚᱜᱼᱟ ᱵᱟᱝ? ᱨᱮᱸᱜᱮᱲ ᱡᱷᱮᱸᱜᱮᱲ ᱮᱦᱚᱵᱚᱜᱼᱟ, ᱢᱮᱱᱟᱢ, "ᱟᱞᱮ ᱚᱲᱟᱜ ᱤᱧ ᱫᱟᱬᱟ ᱟᱹᱜᱩᱭᱟ, ᱟᱯᱮ ᱚᱲᱟᱜ ᱨᱮ ᱵᱮᱥ ᱵᱟᱹᱧ ᱵᱩᱡᱷᱟᱹᱣᱮᱫᱼᱟ", ᱪᱮᱫ ᱠᱚᱪᱚᱝ ᱱᱟᱦᱟᱜ ᱟᱹᱰᱤ ᱜᱟᱱ ᱫᱩᱱᱤᱭᱟᱹ ᱠᱟᱛᱷᱟ᱾ ᱛᱚ ᱱᱚᱜᱼᱚᱭ ᱱᱚᱝᱠᱟ᱾ ᱟᱨ ᱱᱚᱣᱟ ᱯᱩᱡᱟ ᱨᱮᱱᱟᱜ ᱫᱚ ᱤᱧ ᱫᱚ ᱱᱚᱣᱟ ᱜᱮ ᱢᱤᱫᱴᱤᱡ ᱤᱧ ᱵᱩᱡᱷᱟᱹᱣᱟ, ᱢᱟᱱᱮ ᱱᱚᱣᱟ ᱞᱮ ᱯᱩᱡᱟᱭᱮᱫᱼᱟ, ᱤᱧ ᱡᱟᱶᱟᱭ ᱫᱚ ᱤᱧᱟᱹᱜ ᱠᱟᱛᱷᱟ ᱜᱮ ᱟᱸᱡᱚᱢ ᱢᱟᱭ, ᱟᱨ ᱚᱠᱚᱭᱟᱜ ᱠᱟᱛᱷᱟ ᱟᱞᱚᱭ ᱟᱸᱡᱚᱢ ᱢᱟ᱾ ᱚᱱᱠᱟ? ᱚᱱᱠᱟ ᱵᱟᱠᱷᱟᱱ ᱫᱚ, ᱵᱟᱠᱷᱟᱱ ᱤᱱᱟᱹ ᱦᱤᱞᱳᱜ ᱜᱮ ᱪᱮᱫᱟᱜ ᱮᱢ ᱯᱩᱡᱟᱭᱟ? ᱡᱚᱛᱚ ᱫᱤᱱ ᱵᱟᱢ ᱯᱩᱡᱟᱭ ᱠᱟᱱᱟ᱾ ᱟᱫᱚ ᱵᱚᱨᱥᱚ ᱨᱮ ᱢᱤᱫ ᱫᱷᱟᱣ ᱦᱤᱡᱩᱜᱼᱟ᱾ ᱵᱚᱨᱥᱚ ᱨᱮ ᱢᱤᱫ ᱫᱷᱟᱣ ᱫᱚ ᱵᱟᱭ ᱦᱤᱡᱩᱜᱼᱟ᱾ ᱟᱭᱳ ᱵᱟᱵᱟ ᱚᱱᱠᱟ ᱵᱟᱢ ᱯᱩᱡᱟ ᱟᱠᱚ ᱠᱟᱱᱟ, ᱢᱤᱫᱴᱤᱡ ᱵᱮᱥ ᱥᱚᱝᱥᱟᱨ ᱛᱟᱦᱮᱱᱟ᱾ ᱟᱭᱳ ᱵᱟᱵᱟᱢ ᱥᱮᱵᱟ ᱫᱮᱵᱟ ᱠᱚ ᱠᱷᱟᱱ, ᱵᱚᱭᱦᱟ ᱠᱚ ᱡᱟᱦᱟᱸ ᱠᱚ ᱟᱢᱨᱮᱱ ᱤᱨᱤᱞ ᱠᱚᱲᱟ ᱠᱚ ᱪᱮ ᱤᱨᱤᱞ ᱠᱩᱲᱤ ᱠᱚ, ᱩᱱᱠᱩ ᱠᱚ ᱥᱟᱶ ᱵᱮᱥ ᱥᱟᱹᱜᱟᱹᱭ ᱫᱚᱦᱚᱭ ᱢᱮ, ᱵᱮᱥ ᱵᱮᱵᱚᱦᱟᱨ ᱮᱢ ᱢᱮ, ᱮᱱᱠᱷᱟᱱ ᱟᱢᱟᱜ ᱟᱭᱥᱚ ᱫᱚ ᱪᱮᱫ, ᱟᱢᱟᱜ ᱥᱚᱝᱥᱟᱨ ᱱᱟᱯᱟᱭ ᱨᱮ ᱛᱟᱦᱮᱱᱟ, ᱟᱭᱥᱚ ᱦᱚᱸ ᱵᱮᱥ ᱨᱮ ᱛᱟᱦᱮᱱᱟ᱾ ᱡᱚᱛᱚ ᱦᱚᱲ ᱜᱮᱛᱚ ᱠᱚ, ᱟᱢ ᱮᱠᱞᱟ ᱤᱧ ᱞᱟᱹᱜᱤᱫ ᱮᱢ ᱱᱮᱦᱚᱨᱚᱜ ᱠᱟᱱᱟ, ᱤᱧ ᱞᱟᱹᱜᱤᱫ ᱫᱚ ᱟᱭᱳ ᱵᱟᱵᱟ ᱦᱚᱸᱠᱤᱱ ᱱᱮᱦᱚᱨᱚᱜ ᱠᱟᱱ ᱜᱮ ᱛᱟᱦᱮᱱ, ᱤᱧ ᱦᱚᱯᱚᱱ ᱚᱠᱟ ᱞᱮᱠᱟᱨᱮ ᱵᱮᱥ ᱨᱮ ᱛᱟᱦᱮᱱ ᱢᱟᱭ, ᱟᱹᱰᱤ ᱥᱮᱨᱢᱟ ᱵᱮᱥ ᱨᱮ ᱛᱟᱦᱮᱱ ᱢᱟᱭ, ᱟᱹᱰᱤ ᱱᱟᱯᱟᱭ ᱡᱟᱭᱜᱟ ᱨᱮ ᱛᱟᱦᱮᱱ ᱢᱟᱭ, ᱪᱟᱹᱠᱨᱤ ᱱᱩᱠᱨᱤ ᱢᱟᱭ, ᱵᱮᱥ ᱮ ᱚᱞᱚᱜ ᱢᱟ, ᱩᱱᱟᱹᱜ ᱰᱷᱮᱨ ᱠᱤᱱ ᱩᱭᱦᱟᱹᱨ ᱟᱠᱟᱫᱼᱟ, ᱟᱢ ᱫᱚ ᱠᱷᱟᱹᱞᱤ ᱟᱭᱥᱚ ᱛᱟᱭᱮᱢ ᱩᱭᱦᱟᱹᱨ ᱟᱠᱟᱫᱼᱟ᱾ ᱢᱟᱱᱮ ᱤᱧ ᱡᱟᱶᱟᱭ ᱟᱹᱰᱤ ᱫᱤᱱᱮ ᱵᱟᱧᱪᱟᱜ ᱢᱟ, ᱟᱹᱰᱤ ᱥᱮᱨᱢᱟᱭ ᱵᱟᱧᱪᱟᱜ ᱢᱟ, ᱤᱱᱟᱹ ᱟᱭᱥᱚ ᱞᱟᱹᱜᱤᱫ ᱮᱢ ᱯᱩᱡᱟᱹᱭᱮᱫᱼᱟ, ᱚᱱᱟ ᱫᱚ ᱵᱟᱭ ᱜᱟᱱᱚᱜᱼᱟ᱾ ᱯᱩᱡᱟᱹᱭ ᱠᱷᱟᱱ ᱫᱚᱢ ᱡᱚᱛᱚ ᱫᱤᱱ ᱯᱩᱡᱟᱹᱭ ᱢᱮ, ᱡᱚᱛᱚ ᱦᱚᱲ ᱞᱟᱹᱜᱤᱫ ᱯᱩᱡᱟᱹᱭ ᱢᱮ᱾ ᱟᱭᱳ ᱦᱩᱭᱱᱟ, ᱵᱟᱵᱟ ᱦᱩᱭᱱᱟ, ᱵᱚᱭᱦᱟ ᱢᱮᱱᱟᱜ ᱠᱚᱣᱟ, ᱡᱚᱛᱚ ᱫᱤᱱ, ᱡᱚᱛᱚ ᱦᱚᱲ ᱞᱟᱹᱜᱤᱫ᱾ ᱮᱱᱟᱝ ᱜᱮᱥᱮ ᱢᱤᱫᱴᱤᱡ ᱥᱚᱝᱥᱟᱨ ᱟᱢ ᱵᱮᱥ ᱨᱮᱢ ᱫᱚᱦᱚ ᱫᱟᱲᱮᱭᱟᱜᱼᱟ᱾ ᱛᱚ ᱱᱚᱜᱼᱚᱭ ᱱᱚᱝᱠᱟ ᱠᱟᱛᱷᱟ ᱛᱟᱵᱚᱱ᱾ ᱟᱫᱚ ᱰᱤᱭᱩᱴᱤ ᱠᱷᱚᱱ ᱦᱮᱡ ᱛᱚᱨᱟᱧ ᱧᱮᱞ ᱠᱮᱫᱟ ᱟᱹᱰᱤ ᱜᱚᱥᱚ ᱢᱚᱥᱚ ᱜᱮ ᱢᱮᱱᱟᱭᱟ᱾ ᱟᱨ ᱮᱴᱟᱜ ᱥᱴᱟᱯ ᱠᱚᱦᱚᱸ ᱛᱟᱞᱮ ᱠᱚ ᱯᱷᱳᱱ ᱟᱠᱚ ᱠᱟᱱᱟ, "ᱛᱤᱱᱨᱮᱢ ᱦᱤᱡᱩᱜᱼᱟ? ᱞᱚᱜᱚᱱ ᱫᱷᱟᱨᱟ ᱦᱤᱡᱩᱜ ᱢᱮ᱾" ᱢᱟᱱᱮ ᱟᱞᱮᱨᱮᱱ ᱥᱴᱟᱯ ᱠᱚ ᱚᱱᱠᱟ ᱟᱠᱚᱨᱮᱱ ᱵᱟᱹᱦᱩ ᱠᱚᱠᱚ ᱯᱷᱳᱱ ᱟᱠᱚ ᱠᱟᱱᱟ᱾ ᱛᱚ ᱱᱚᱜᱼᱚᱭ ᱱᱚᱝᱠᱟ ᱛᱟᱵᱚᱱ ᱛᱮᱦᱮᱧᱟᱜ ᱠᱟᱛᱷᱟ ᱜᱟᱞᱚᱪ ᱱᱚᱜᱼᱚᱭ ᱱᱚᱝᱠᱟ᱾ ᱟᱨ ᱜᱟᱯᱟ ᱢᱮᱭᱟᱝ ᱠᱷᱟᱱ ᱜᱮ ᱦᱟᱸᱜ ᱱᱤᱭᱩᱡᱽ ᱠᱚᱨᱮ ᱚᱰᱚᱠ ᱜᱚᱫᱚᱜᱼᱟ, ᱦᱮᱸ? ᱜᱟᱯᱟ ᱢᱮᱭᱟᱝ ᱠᱷᱟᱱ ᱜᱮ ᱱᱤᱭᱩᱡᱽ ᱨᱮ ᱚᱰᱚᱠᱚᱜᱼᱟ ᱱᱟᱦᱟᱜ, ᱥᱚᱛᱭᱚᱵᱟᱱ ᱥᱟᱵᱤᱛᱨᱤ ᱠᱚ ᱟᱹᱰᱤᱜᱟᱱ ᱪᱮᱫ ᱠᱚᱪᱚᱝ ᱱᱤᱥᱟᱨᱮ ᱯᱤᱴᱤ ᱫᱮᱞᱟ ᱢᱟᱨᱤ ᱫᱮᱞᱟ ᱪᱮᱫ ᱠᱚᱪᱚᱝ ᱚᱰᱚᱠᱚᱜᱼᱟ᱾ ᱛᱚ ᱱᱚᱜᱼᱚᱭ ᱱᱚᱝᱠᱟ ᱛᱟᱵᱚᱱ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ᱾ ᱟᱨ ᱪᱮᱫ ᱮᱢ ᱞᱟᱹᱭ ᱧᱚᱜᱟ? ᱟᱨ ᱪᱮᱫ ᱮ ᱞᱟᱹᱭᱟ? ᱩᱱᱤ ᱢᱟ ᱵᱟᱭ ᱵᱟᱲᱟᱭᱟ, ᱠᱷᱟᱹᱞᱤ ᱥᱟᱵᱤᱛᱨᱤ ᱵᱨᱚᱛᱚ ᱦᱚᱲ ᱧᱮᱞᱛᱮ ᱢᱟᱱᱟᱣ ᱥᱟᱱᱟᱭᱮ ᱠᱟᱱᱟ, ᱚᱱᱟ ᱨᱮᱱᱟᱜ ᱢᱟᱱᱮ ᱢᱮᱱᱮᱫ ᱜᱮ ᱵᱟᱭ ᱵᱟᱲᱟᱭᱟ᱾ ᱠᱷᱟᱹᱞᱤ ᱠᱚ ᱞᱟᱹᱭ ᱟᱠᱟᱣᱫᱮᱭᱟ ᱱᱚᱣᱟ ᱫᱚ ᱱᱤᱡᱚᱨ ᱡᱟᱶᱟᱭ ᱟᱹᱰᱤ ᱫᱤᱱᱮ ᱵᱟᱧᱪᱟᱜᱼᱟ, ᱚᱱᱟ ᱨᱮᱱᱟᱝ ᱯᱩᱡᱟ ᱠᱟᱱᱟ᱾ ᱟᱨᱮ, ᱤᱧ ᱵᱟᱧᱪᱟᱣ ᱞᱟᱹᱜᱤᱫ ᱫᱚ ᱤᱧ ᱟᱭᱳ ᱦᱚᱸᱭ ᱩᱭᱦᱟᱹᱨ ᱟᱠᱟᱫ ᱜᱮᱭᱟ, ᱤᱧ ᱵᱟᱵᱟ ᱦᱚᱸᱭ ᱩᱭᱦᱟᱹᱨ ᱟᱠᱟᱫ ᱜᱮᱭᱟ, ᱟᱞᱮ ᱯᱮᱲᱟ ᱯᱨᱚᱵᱷᱩ ᱦᱚᱸᱠᱚ ᱩᱭᱦᱟᱹᱨ ᱟᱠᱟᱫ ᱜᱮᱭᱟ᱾ ᱩᱱᱠᱩ ᱢᱟ ᱤᱧ ᱡᱚᱱᱢᱚᱭᱮᱱ ᱠᱷᱚᱱ ᱜᱮᱠᱚ ᱩᱭᱦᱟᱹᱨ ᱟᱠᱟᱫᱼᱟ᱾ ᱟᱢ ᱫᱚ ᱛᱮᱦᱮᱧ ᱮᱢ ᱴᱷᱤᱠᱟᱹᱭᱮᱫᱼᱟ ᱥᱟᱵᱤᱛᱨᱤ ᱵᱨᱚᱛᱚ ᱠᱚ ᱢᱟᱱᱟᱣᱮᱫᱼᱟ, ᱛᱚ ᱛᱮᱦᱮᱧ ᱟᱢ ᱢᱟᱱᱟᱣ ᱥᱟᱱᱟ ᱜᱚᱫ ᱠᱮᱫ ᱢᱮᱭᱟ᱾ ᱟᱫᱚ ᱡᱚᱦᱟᱨ ᱧᱚᱜ ᱟᱹᱧ ᱢᱮ ᱥᱟᱵᱤᱛᱨᱤ ᱵᱨᱚᱛᱚ ᱫᱚ᱾ ᱡᱚᱦᱟᱨ, ᱜᱚᱰ ᱡᱚᱦᱟᱨ ᱧᱚᱜ ᱟᱢᱟᱹᱧ᱾ ᱦᱮᱸ? ᱚᱱᱟ ᱢᱟ ᱤᱧ ᱟᱥᱤᱨᱵᱟᱫᱽ ᱮᱢ ᱤᱢᱟᱹᱧᱟ᱾ ᱡᱚᱦᱟᱨ ᱟᱫᱚ ᱚᱠᱟ ᱞᱮᱠᱟ? ᱟᱫᱚ ᱟᱢᱤᱧ ᱡᱚᱦᱟᱨ ᱟᱢᱟ? ᱚᱱᱟ ᱜᱮ ᱛᱚ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧᱤᱧ ᱡᱚᱦᱟᱨᱟᱢ ᱠᱷᱟᱱ ᱤᱧ ᱵᱟᱝᱟ, ᱚᱱᱟ ᱠᱟᱛᱷᱟ ᱠᱚᱫᱚ ᱵᱟᱝᱟ᱾ ᱡᱚᱛᱚ ᱫᱤᱱ ᱟᱢ ᱫᱚ ᱢᱟᱨᱟᱝ ᱵᱩᱨᱩ, ᱡᱟᱦᱮᱨ ᱟᱭᱳ, ᱦᱟᱯᱲᱟᱢ ᱠᱚᱴᱷᱮᱱ ᱜᱚᱰ ᱡᱚᱦᱟᱨᱚᱜ ᱢᱮ, ᱟᱹᱞᱤᱧᱟᱜ ᱥᱚᱝᱥᱟᱨ ᱱᱟᱯᱟᱭ ᱨᱮᱜᱮ ᱛᱟᱦᱮᱱ ᱢᱟ, ᱟᱨ ᱵᱮᱥ ᱨᱮᱞᱤᱧ ᱛᱟᱦᱮᱱ ᱢᱟ, ᱨᱩᱣᱟᱹ ᱦᱟᱹᱥᱩ ᱟᱞᱚ ᱦᱩᱭᱩᱜ ᱢᱟ, ᱤᱱᱟᱹᱜᱮ ᱫᱚᱨᱠᱟᱨᱟ᱾ ᱟᱨ ᱱᱚᱣᱟ ᱥᱚᱛᱭᱚᱵᱟᱱ ᱥᱟᱵᱤᱛᱨᱤ ᱠᱚᱫᱚ ᱵᱟᱭ ᱫᱚᱨᱠᱟᱨᱚᱜ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱵᱤᱥᱛᱤ ᱵᱟᱹᱞᱤᱧ ᱡᱤᱞᱤᱧᱟ, ᱱᱚᱰᱮ ᱜᱮᱞᱤᱧ ᱛᱷᱩᱠᱩᱢ ᱫᱚᱦᱚ ᱠᱟᱜ ᱠᱟᱱᱟ ᱛᱟᱵᱚᱱ ᱛᱮᱦᱮᱧ ᱞᱟᱹᱜᱤᱫ ᱫᱚ᱾ ᱟᱨ ᱜᱟᱯᱟ ᱢᱮᱭᱟᱝ ᱠᱚ ᱢᱟᱰᱟᱢ ᱱᱟᱦᱟᱜ ᱠᱚᱱᱴᱤᱱᱤᱭᱩᱭᱟ᱾ ᱡᱚᱦᱟᱨ ᱜᱮ᱾